में संताली भाषा ऑल चिकी को मान्यता देना होगा। देना होगा, देना होगा। झारखंड में संताली भाषा ऑल चिकी को मान्यता देना होगा। देना होगा, देना होगा। झारखंड में संताली भाषा से ऑल चिकी में पठन पाठन करना होगा। करना होगा, करना होगा। सभी शैक्षणिक संस्थानों में ऑल चिकी का सम्मान देना होगा। देना होगा, देना होगा। पंडित रघुनाथ मुर्मू जय जिन। जय जिन, जय जिन। पंडित रघुनाथ मुर्मू जय जिन। जय जिन, जय जिन। सीपी सिंह मुर्दाबाद। मुर्दाबाद, मुर्दाबाद। सीपी सिंह मुर्दाबाद। मुर्दाबाद, मुर्दाबाद। सीपी सिंह झारखंड छोड़ो। झारखंड छोड़ो, झारखंड छोड़ो। सीपी सिंह झारखंड छोड़ो। झारखंड छोड़ो, झारखंड छोड़ो। सीपी सिंह मुर्दाबाद। मुर्दाबाद, मुर्दाबाद। आदिवासियों का शोषण करना बंद करो। बंद करो, बंद करो। आदिवासियों का शोषण करना बंद करो। बंद करो। सीपी सिंह होश में आओ। होश में आओ, होश में आओ। ऑल चिकी का विरोध करना बंद करो। बंद करो, बंद करो। संताली भाषा ऑल चिकी का विरोध करना बंद करो। बंद करो, बंद करो। आदिवासी विरोधी नेता होश में आओ। होश में आओ, होश में आओ। किरण कुमारी बेदी मुर्दाबाद। मुर्दाबाद, मुर्दाबाद। किरण कुमारी पासी मुर्दाबाद। मुर्दाबाद, मुर्दाबाद। सभी विरोधी नेता होश में आओ। होश में आओ, होश में आओ। सभी विरोधी नेता होश में आओ। होश में आओ, होश में आओ। संताली भाषा ऑल चिकी को पठन पाठन करना होगा। करना होगा, करना होगा। संताली भाषा से ऑल चिकी को पठन पाठन करना होगा। करना होगा, करना होगा। आदिवासी एकता जिंदाबाद। जिंदाबाद, जिंदाबाद। आदिवासी एकता जिंदाबाद। ᱜᱚᱢᱠᱮ, ᱟᱹᱵᱤᱱᱟᱜ ᱩᱯᱨᱩᱢ ᱵᱤᱱ ᱞᱟᱹᱭᱟ? ᱤᱧ ᱵᱤᱡᱩ ᱵᱟᱥᱠᱮ, ᱟᱹᱫᱤᱵᱟᱹᱥᱤ ᱫᱤᱥᱚᱢ ᱡᱟᱦᱮᱨ ᱜᱟᱲ ᱥᱚᱢᱤᱛᱤ ᱨᱤᱱᱤᱡ ᱚᱫᱷᱭᱚᱠᱥ ᱠᱟᱹᱱᱟᱹᱧ ᱟᱨ ᱨᱟᱡᱽᱱᱚᱜᱚᱨ ᱨᱮ ᱱᱚᱰᱮ ᱢᱮᱱᱟᱜ ᱞᱮᱭᱟ᱾ ᱟᱨ ᱛᱮᱦᱮᱧ ᱱᱚᱰᱮ ᱪᱮᱫ ᱯᱮ ᱡᱟᱨᱣᱟ ᱞᱮᱱᱟ ᱩᱱᱟᱹᱜ ᱥᱟᱸᱜᱮ ᱦᱚᱲ? ᱛᱮᱦᱮᱧ ᱡᱷᱟᱲᱠᱷᱚᱸᱰ ᱨᱤᱱᱤᱡ ᱵᱤᱫᱷᱟᱭᱚᱠ ᱥᱤᱯᱤ ᱥᱤᱝ, ᱩᱱᱤ ᱟᱵᱚᱣᱟᱜ ᱥᱟᱱᱛᱟᱞᱤ ᱵᱷᱟᱥᱟ ᱚᱞ ᱪᱤᱠᱤ ᱛᱮ ᱡᱟᱦᱟᱸ ᱯᱟᱴᱷᱟᱱ ᱯᱟᱴᱷᱟᱱ ᱦᱩᱭᱩᱜ ᱠᱟᱱᱟ, ᱚᱞ ᱯᱟᱲᱦᱟᱣ ᱦᱩᱭᱩᱜ ᱠᱟᱱᱟ, ᱚᱱᱟ ᱨᱮ ᱚᱱᱩᱵᱟᱫ ᱞᱟᱹᱜᱤᱫ ᱠᱤᱛᱟᱹᱵ ᱠᱚ ᱚᱞᱮᱜᱼᱟ᱾ ᱩᱱᱠᱩ ᱱᱤᱨᱫᱮᱥᱚᱠ ᱡᱟᱦᱟᱸ JCRT ᱨᱤᱱ ᱚᱱᱩᱵᱟᱫᱚᱠ ᱠᱚ, ᱩᱱᱠᱩ ᱢᱟᱱᱟ ᱠᱮᱫ ᱠᱚᱣᱟ ᱡᱮ ᱥᱟᱱᱛᱟᱲᱤ ᱵᱷᱟᱥᱟ ᱚᱞ ᱪᱤᱠᱤ ᱛᱮᱫᱚ ᱟᱞᱚᱯᱮ ᱚᱞᱟ, ᱫᱮᱣᱱᱟᱜᱽᱨᱤ ᱵᱷᱟᱥᱟ ᱢᱟᱱᱮ ᱦᱤᱱᱫᱤ ᱛᱮ ᱪᱷᱟᱯᱟᱭ ᱯᱮ᱾ ᱟᱫᱚ ᱱᱚᱣᱟ ᱨᱮᱭᱟᱜ ᱜᱮ ᱵᱤᱨᱳᱫᱷ ᱛᱮᱦᱮᱧ ᱞᱮ ᱢᱮᱱᱮᱜᱼᱟ᱾ ᱡᱷᱟᱲᱠᱷᱚᱸᱰ ᱨᱮ ᱟᱨ ᱵᱷᱟᱨᱚᱛ ᱥᱚᱨᱠᱟᱨ ᱟᱴᱷᱣᱤ ᱚᱱᱩᱥᱩᱪᱤ ᱨᱮ ᱥᱟᱢᱤᱞ ᱟᱠᱟᱫᱼᱟᱭ ᱥᱟᱱᱛᱟᱞᱤ ᱵᱷᱟᱥᱟ, ᱟᱨ ᱚᱱᱟ ᱵᱷᱟᱥᱟ ᱟᱞᱮ ᱟᱵᱚ ᱚᱞ ᱞᱟᱹᱜᱤᱫ ᱯᱚᱱᱰᱤᱛ ᱨᱚᱜᱷᱩᱱᱟᱛᱷ ᱢᱩᱨᱢᱩᱣᱟᱜ ᱥᱠᱨᱤᱯᱴ ᱮ ᱚᱰᱚᱠ ᱟᱠᱟᱫᱼᱟ ᱚᱞ ᱪᱤᱠᱤ᱾ ᱱᱚᱣᱟ ᱵᱷᱟᱥᱟ ᱞᱟᱦᱟᱱᱛᱤ ᱞᱟᱹᱜᱤᱫ ᱟᱵᱚ ᱡᱷᱟᱲᱠᱷᱚᱸᱰ ᱨᱮ ᱟᱨ ᱫᱤᱥᱚᱢ ᱨᱮ ᱥᱚᱨᱠᱟᱨ ᱢᱟᱱᱟᱣ ᱵᱟᱛᱟᱣ ᱟᱠᱟᱫᱼᱟ, ᱞᱮᱠᱤᱱ ᱡᱷᱟᱲᱠᱷᱚᱸᱰ ᱥᱚᱨᱠᱟᱨ ᱛᱮᱦᱮᱧ ᱟᱴᱷᱣᱤ ᱚᱱᱩᱥᱩᱪᱤ ᱨᱮᱭᱟᱜ ᱱᱚᱣᱟ ᱥᱟᱱᱛᱟᱞᱤ ᱵᱷᱟᱥᱟ ᱡᱟᱦᱟᱸ ᱥᱟᱢᱤᱞ ᱟᱠᱟᱱᱟ ᱚᱞ ᱪᱤᱠᱤ ᱨᱮ, ᱱᱚᱣᱟ ᱨᱮᱭᱟᱜ ᱜᱷᱳᱨ ᱟᱯᱢᱟᱱᱮᱜᱼᱟᱭ᱾ ᱟᱨ ᱢᱟᱥᱴᱚᱨ ᱠᱚ ᱟᱨ ᱱᱩᱭ ᱱᱤᱨᱫᱮᱥᱚᱠ ᱠᱚᱦᱚᱸᱭ ᱢᱮᱱᱟᱭᱮᱫ ᱠᱚᱣᱟ ᱡᱮ ᱱᱚᱣᱟ ᱥᱟᱱᱛᱟᱞᱤ ᱵᱷᱟᱥᱟ ᱚᱞ ᱪᱤᱠᱤ ᱛᱮ ᱟᱞᱚᱯᱮ ᱚᱞᱟ, ᱫᱮᱣᱱᱟᱜᱽᱨᱤ ᱛᱮ ᱚᱞᱚᱜ ᱯᱟᱲᱦᱟᱣ ᱯᱮ᱾ ᱟᱫᱚ ᱱᱚᱣᱟ ᱫᱚ ᱟᱵᱚᱨᱮᱱ ᱱᱮᱛᱟ ᱠᱚ ᱵᱟᱲᱟᱭ ᱞᱟᱹᱠᱛᱤᱜ ᱠᱟᱱᱟ, ᱪᱤᱠᱟᱹᱛᱮ ᱟᱵᱚᱣᱟᱜ ᱫᱤᱥᱚᱢ, ᱟᱵᱚᱣᱟᱜ ᱨᱟᱡᱽ, ᱟᱵᱚᱣᱟᱜ ᱵᱷᱟᱥᱟ ᱞᱟᱦᱟᱜ ᱢᱟ᱾ ᱫᱤᱥᱚᱢ ᱨᱮ ᱮᱴᱟᱜ ᱠᱚᱣᱟᱜ ᱦᱚᱸ ᱵᱷᱟᱥᱟ ᱦᱩᱭᱩᱜᱼᱟ, ᱞᱮᱠᱤᱱ ᱡᱮᱛᱮ ᱠᱷᱚᱡᱟᱜ ᱢᱟᱲᱟᱝ ᱫᱚ ᱟᱵᱚᱣᱟᱜ ᱦᱩᱭᱩᱜ ᱞᱟᱹᱠᱛᱤᱜ ᱠᱟᱱᱟ ᱥᱟᱱᱛᱟᱞᱤ ᱵᱷᱟᱥᱟ, ᱪᱤᱠᱟᱹᱛᱮ ᱮᱭᱤᱴ ᱥᱤᱰᱩᱞᱤᱝ ᱟᱠᱟᱱᱟ ᱱᱚᱣᱟ ᱫᱚ ᱛᱟᱵᱚᱱ᱾ ᱟᱹᱰᱤ ᱟᱹᱰᱤ ᱥᱟᱨᱦᱟᱣ ᱜᱚᱢᱠᱮ᱾ ᱛᱮᱦᱮᱧ ᱱᱚᱰᱮ ᱡᱟᱣᱨᱟ ᱨᱮᱭᱟᱜ ᱢᱩᱞ ᱠᱟᱨᱚᱱ ᱫᱚ ᱠᱟᱱᱟ, ᱨᱟᱸᱪᱤ ᱨᱮ ᱵᱤᱫᱷᱟᱭᱚᱠ, ᱵᱤᱡᱮᱯᱤ ᱵᱤᱫᱷᱟᱭᱚᱠ ᱠᱟᱱᱟ ᱥᱤᱯᱤ ᱥᱤᱝ, ᱩᱱᱤ ᱥᱟᱱᱛᱟᱞᱤ ᱵᱷᱟᱥᱟ ᱟᱨ ᱚᱞ ᱪᱤᱠᱤ ᱡᱟᱦᱟᱸ ᱯᱤᱪᱷᱞᱮ ᱫᱤᱱ ᱦᱮᱢᱟᱱᱛ ᱥᱚᱨᱮᱱᱟᱜ ᱯᱷᱳᱴᱳ ᱥᱟᱶᱛᱮ ᱯᱩᱨᱟᱹ ᱚᱱᱟ ᱵᱟᱡᱮᱴ ᱨᱮᱭᱟᱜ ᱠᱟᱛᱷᱟ ᱨᱚᱲ ᱚᱞ ᱞᱮᱱᱟ ᱛᱟᱦᱮᱸᱫ ᱚᱞ ᱪᱤᱠᱤ ᱞᱤᱯᱤ ᱛᱮ, ᱚᱱᱟ ᱯᱮᱯᱟᱨ ᱡᱷᱟᱞᱠᱟᱣ ᱠᱟᱛᱮ, ᱫᱮᱠᱷᱟᱣ ᱠᱟᱛᱮ ᱥᱟᱱᱛᱟᱞᱤ ᱵᱷᱟᱥᱟᱭ ᱤᱱᱥᱟᱞᱴ ᱠᱮᱫᱟ, ᱢᱟᱱᱮ ᱠᱭᱟ ᱵᱷᱟᱥᱟ ᱦᱟᱭ ᱭᱮ? ᱢᱟᱱᱮ ᱭᱮ ᱥᱚᱨᱠᱟᱨ झूठों का पैसा, करोड़ों का पैसा खर्चा कर रहा है ये भाषा सब छापा करके। अगर आप झारखंड में नेतागिरी कर रहे हैं, झारखंडी भाषा को सम्मान देना नहीं चाहते हैं, तब आप भैया झारखंड छोड़ के चले जाइए। ᱟᱞᱮᱭᱟᱜ ᱢᱮᱱ ᱫᱚ ᱡᱷᱟᱲᱠᱷᱚᱸᱰ ᱨᱮ ᱡᱟᱦᱟᱸ ᱛᱤᱱᱟᱹᱜ ᱡᱷᱟᱲᱠᱷᱚᱸᱰᱤ ᱵᱷᱟᱥᱟ ᱢᱮᱱᱟᱜᱼᱟ, ᱟᱢ ᱵᱟᱭ ᱨᱚᱲ ᱥᱟᱱᱟᱢ ᱠᱟᱱᱟ, ᱵᱤᱨᱳᱫᱷ ᱪᱮᱫ ᱞᱟᱹᱜᱤᱫ ᱮᱢ ᱵᱤᱨᱳᱫᱷᱟ? ᱡᱩᱫᱤ ᱵᱤᱨᱳᱫᱷᱟᱢ, ᱤᱱᱟᱹᱠᱷᱟᱱ ᱡᱷᱟᱲᱠᱷᱚᱸᱰ ᱨᱮ ᱨᱟᱡᱽ ᱛᱮ ᱵᱟᱞᱮ ᱛᱟᱦᱮᱸ ᱦᱚᱪᱚ ᱟᱢᱟ᱾ ᱥᱤᱫᱷᱟᱹ ᱥᱤᱫᱷᱤ ᱠᱟᱛᱷᱟ ᱠᱟᱱᱟ᱾ ᱚᱱᱟ ᱫᱚᱥᱟᱨ ᱠᱟᱛᱷᱟ, ᱟᱵᱚᱣᱟᱜ ᱢᱟᱝ ᱢᱮᱱᱟᱜᱼᱟ ᱡᱮ ᱟᱹᱰᱤ ᱞᱚᱜᱚᱱ ᱥᱚᱨᱠᱟᱨ ᱱᱚᱣᱟ ᱡᱚᱛᱚ ᱥᱠᱩᱞ ᱨᱮ ᱥᱟᱱᱛᱟᱞᱤ ᱵᱷᱟᱥᱟ ᱛᱮ ᱯᱟᱲᱦᱟᱣ ᱦᱩᱭᱩᱜ ᱢᱟ, ᱠᱟᱨᱚᱱ ᱮᱭᱤᱴ ᱥᱤᱰᱩᱞ ᱨᱮ ᱛᱟᱵᱚ ᱟᱸᱜᱚᱪ ᱟᱠᱟᱱᱟ ᱟᱨ ᱠᱤᱛᱟᱹᱵ ᱠᱚ ᱪᱷᱟᱯᱟᱜ ᱠᱟᱱᱟ᱾ ᱟᱨ JSRT ᱡᱟᱦᱟᱸ ᱩᱱᱠᱩ ᱨᱮᱱ ᱯᱚᱫᱟᱫᱷᱤᱠᱟᱨᱤ ᱠᱚ ᱨᱮᱦᱚᱸ ᱵᱚ ᱡᱩᱞ ᱠᱮᱫ ᱠᱚᱣᱟ, ᱩᱱᱠᱩ ᱚᱞ ᱪᱤᱠᱤ ᱫᱚ ᱵᱟᱠᱚ ᱚᱱᱩᱵᱟᱫ ᱦᱚᱪᱚ ᱟᱠᱚ ᱠᱟᱱᱟ᱾ ᱩᱱᱠᱩ ᱠᱚ ᱢᱮᱱᱟ ᱫᱮᱣᱱᱟᱜᱽᱨᱤ ᱛᱮᱜᱮ ᱚᱱᱩᱵᱟᱫ, ᱚᱞ ᱪᱤᱠᱤ ᱛᱮᱫᱚ ᱵᱟᱝᱜᱮ᱾ ᱚᱱᱟ ᱞᱟᱹᱜᱤᱫ ᱛᱮ ᱩᱱᱠᱩ ᱨᱮᱱ JSRT ᱨᱮᱱ ᱯᱚᱫᱟᱫᱷᱤᱠᱟᱨᱤ ᱠᱚᱵᱚ ᱵᱤᱨᱳᱫᱷ ᱟᱠᱟᱫ ᱠᱚᱣᱟ᱾ ᱟᱵᱚᱣᱟᱜ ᱢᱮᱱ ᱫᱚ ᱡᱩᱫᱤ ᱡᱟᱦᱟᱸᱭ ᱜᱮ ᱦᱩᱭᱩᱜ, ᱥᱤᱯᱤ ᱥᱤᱝ ᱦᱩᱭᱩᱜ, ᱫᱩᱵᱮ ᱡᱤ ᱦᱩᱭᱩᱜ, ᱡᱟᱦᱟᱸᱭ ᱜᱮ ᱦᱩᱭᱩᱜ, ᱡᱷᱟᱲᱠᱷᱚᱸᱰ ᱢᱮ ᱟᱜᱟᱨ ᱟᱯᱠᱚ ᱨᱟᱦᱱᱟ ᱦᱟᱭ, ᱡᱷᱟᱲᱠᱷᱚᱸᱰᱤ ᱵᱷᱟᱥᱟ ᱠᱟ ᱥᱚᱢᱢᱟᱱ ᱠᱟᱨᱱᱟ ᱦᱳᱜᱟ᱾ ᱡᱷᱟᱲᱠᱷᱚᱸᱰᱤ ᱵᱷᱟᱥᱟ ᱡᱟᱵ ᱛᱚᱠ ᱵᱟᱠᱚ ᱥᱚᱢᱢᱟᱱ ᱠᱷᱟᱱ ᱡᱚᱛᱚ ᱵᱚ ᱞᱟᱜᱟ ᱠᱚᱣᱟ ᱱᱩᱠᱩ ᱫᱚ᱾ ᱢᱮᱱᱠᱷᱟᱱ ᱥᱟᱱᱛᱟᱞᱤ ᱵᱷᱟᱥᱟ ᱟᱹᱫᱤᱵᱟᱹᱥᱤ ᱵᱷᱟᱥᱟ ᱛᱮᱦᱚᱸ ᱯᱟᱲᱦᱟᱣ ᱥᱩᱨᱩᱜ ᱢᱟ᱾ ᱟᱨ ᱱᱚᱣᱟ ᱨᱮᱫᱚ ᱚᱠᱟ ᱞᱤᱯᱤ ᱛᱮ ᱚᱞᱚᱜ ᱞᱟᱹᱠᱛᱤ ᱠᱟᱱᱟ, ᱡᱟᱹᱨᱩᱨᱤ ᱠᱟᱱᱟ? ᱥᱟᱱᱛᱟᱞᱤ ᱵᱷᱟᱥᱟ, ᱥᱟᱱᱛᱟᱞᱤ ᱚᱞ ᱪᱤᱠᱤ ᱞᱤᱯᱤ ᱛᱮ᱾ ᱠᱟᱨᱚᱱ ᱚᱞ ᱪᱤᱠᱤ ᱥᱟᱱᱛᱟᱞᱤ ᱵᱷᱟᱥᱟ ᱫᱚ ᱮᱭᱤᱴ ᱥᱤᱰᱩᱞ ᱨᱮ ᱟᱸᱜᱚᱪ ᱟᱠᱟᱱᱟ, ᱥᱚᱝᱵᱤᱫᱷᱟᱱ ᱨᱮ ᱤᱨᱟᱹᱞ ᱫᱷᱟᱯ ᱨᱮ ᱟᱸᱜᱚᱪ ᱟᱠᱟᱱᱟ᱾ ᱚᱱᱟ ᱞᱟᱹᱜᱤᱫ ᱟᱵᱚ ᱫᱚᱵᱚ ᱢᱮᱱᱮᱜᱼᱟ, ᱟᱹᱰᱤ ᱞᱚᱜᱚᱱ ᱥᱟᱱᱛᱟᱞᱤ ᱵᱷᱟᱥᱟᱛᱮ ᱚᱞ ᱪᱤᱠᱤ ᱞᱤᱯᱤ ᱛᱮ ᱯᱟᱲᱦᱟᱣ ᱦᱩᱭᱩᱜ ᱢᱟ ᱥᱠᱩᱞ ᱠᱚᱨᱮ᱾ ᱥᱚᱨᱠᱟᱨ ᱴᱷᱮᱱ ᱱᱚᱣᱟ ᱵᱚ ᱢᱟᱜᱮᱜᱼᱟ᱾